ᱥᱩᱫᱟᱹᱢ ᱢᱟᱨᱰᱤᱭᱟᱜ ᱡᱟᱹᱯᱤᱫ ᱮᱵᱷᱮᱱ ᱟᱠᱟᱱᱟ 6 ᱫᱤᱱ ᱛᱟᱭᱚᱢ᱾ ᱴᱟᱴᱠᱟ ᱜᱮ ᱡᱟᱹᱯᱤᱫ ᱮᱵᱷᱮᱱ ᱠᱟᱛᱮ ᱤᱧ ᱠᱚᱭᱚᱜ ᱵᱟᱲᱟ ᱠᱮᱜᱼᱟ ᱦᱟᱱᱛᱮ ᱱᱟᱛᱮ, ᱤᱧ ᱨᱟᱡᱽᱱᱤᱛᱤ ᱨᱤᱧ ᱯᱟᱹᱪᱷᱞᱟᱹᱜᱼᱟ ᱪᱮ ᱛᱟᱭᱚᱢ ᱨᱤᱧ ᱛᱟᱦᱮᱱᱟ, ᱚᱱᱟ ᱤᱫᱤ ᱠᱟᱛᱮ ᱦᱚᱨᱚᱵᱚᱨᱚ ᱟᱡ ᱦᱚᱸ ᱨᱟᱡᱽᱱᱤᱛᱤ ᱡᱳᱨᱥᱳᱨ ᱮᱦᱚᱵ ᱠᱮᱜᱼᱟ, ᱡᱟᱦᱟᱸ ᱜᱷᱚᱴᱚᱱ ᱫᱚ ᱪᱟᱞᱟᱣᱮᱱ 4 ᱛᱟᱹᱨᱤᱠᱷ ᱥᱳᱢᱵᱟᱨ ᱧᱤᱫᱟᱹ ᱦᱩᱭ ᱞᱮᱱᱟ᱾ ᱟᱨ ᱟᱡ ᱡᱟᱦᱟᱸ ᱯᱨᱚᱛᱤᱫᱚᱱᱫᱤ ᱡᱟᱦᱟᱸᱭ ᱢᱮᱱᱟᱭᱟ, ᱯᱟᱹᱦᱤᱞᱤᱡ ᱯᱨᱚᱛᱤᱫᱚᱱᱫᱤ, ᱩᱱᱤ ᱠᱷᱚᱱ ᱯᱟᱪᱷᱮ ᱯᱟᱹᱪᱷᱞᱟᱹ ᱨᱮ ᱛᱟᱦᱮᱱᱟ ᱪᱮ ᱛᱟᱭᱚᱢ ᱨᱮ ᱛᱟᱦᱮᱱᱟ, ᱚᱱᱟ ᱤᱫᱤ ᱠᱟᱛᱮ ᱦᱚᱨᱚᱵᱚᱨᱚ ᱟᱡ ᱦᱚᱸ ᱚᱱᱟ 4 ᱛᱟᱹᱨᱤᱠᱷ ᱥᱳᱢᱵᱟᱨ ᱧᱤᱫᱟᱹ ᱠᱩᱲᱤ ᱚᱲᱟᱜ ᱨᱮ ᱜᱷᱚᱴᱟᱣ ᱟᱠᱟᱱ ᱜᱷᱚᱴᱚᱱ ᱤᱫᱤ ᱠᱟᱛᱮ ᱪᱚᱨᱪᱟᱭ ᱮᱦᱚᱵ ᱠᱮᱜᱼᱟ ᱥᱮ ᱨᱟᱡᱽᱱᱤᱛᱤ ᱮᱦᱚᱵ ᱠᱮᱜᱼᱟ᱾ ᱵᱟᱝᱨᱤᱯᱚᱥᱤ ᱱᱤᱨᱵᱟᱪᱚᱱ ᱢᱚᱱᱰᱚᱞᱤ ᱨᱮ ᱜᱷᱚᱴᱚᱱᱟ ᱜᱷᱚᱴᱟᱣ ᱟᱠᱟᱱ ᱨᱮᱦᱚᱸ 6 ᱫᱤᱱ ᱡᱟᱹᱯᱤᱫ ᱠᱟᱛᱮ ᱮ ᱛᱟᱦᱮᱸ ᱠᱟᱱᱟ ᱥᱩᱫᱟᱹᱢ ᱢᱟᱨᱰᱤ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱴᱷᱤᱠ ᱯᱮ ᱟᱸᱡᱚᱢ ᱟᱠᱟᱜᱼᱟ, ᱥᱩᱫᱟᱹᱢ ᱢᱟᱨᱰᱤ ᱭᱟᱜ ᱠᱩᱠᱢᱩ ᱪᱮ ᱡᱟᱹᱯᱤᱫ ᱮᱵᱷᱮᱱ ᱟᱠᱟᱱᱟ 6 ᱫᱤᱱ ᱛᱟᱭᱚᱢ᱾ ᱥᱩᱫᱟᱹᱢ ᱢᱟᱨᱰᱤ ᱥᱟᱶ ᱥᱟᱶᱛᱮ ᱵᱤᱡᱮᱰᱤ ᱭᱟᱜ ᱦᱚᱸ 6 ᱫᱤᱱ ᱛᱟᱭᱚᱢ ᱡᱟᱹᱯᱤᱫ ᱛᱟᱭ ᱮᱵᱷᱮᱱ ᱟᱠᱟᱱᱟ, ᱡᱟᱦᱟᱸ ᱫᱚ ᱟᱡ ᱥᱟᱶᱛᱮ ᱥᱟᱱᱚᱱᱫᱚ ᱢᱟᱨᱰᱤ, ᱫᱮᱵᱟᱥᱤᱥ ᱢᱟᱨᱰᱤ ᱮᱵᱷᱮᱱ ᱠᱚᱦᱚᱸ ᱩᱱᱠᱩ ᱦᱚᱸᱠᱚ ᱡᱟᱹᱯᱤᱫ ᱞᱮᱜᱼᱟ᱾ 6 ᱫᱤᱱ ᱦᱩᱭᱱᱟ ᱜᱷᱚᱴᱚᱱᱟ ᱜᱷᱚᱴᱟᱣ ᱠᱟᱛᱮ, ᱮᱱᱛᱮ ᱨᱮᱦᱚᱸ ᱵᱤᱡᱮᱰᱤ ᱭᱟᱜ ᱱᱚᱡᱚᱨ ᱨᱮ ᱪᱮ ᱵᱤᱡᱮᱰᱤ ᱨᱮᱱ ᱡᱟᱦᱟᱸᱭ ᱛᱩᱝᱜᱚ ᱱᱮᱛᱟ ᱢᱚᱭᱩᱨᱵᱷᱚᱸᱡᱽ ᱨᱮᱱ, ᱩᱱᱤ ᱫᱚ ᱥᱩᱫᱟᱹᱢ ᱢᱟᱨᱰᱤ ᱦᱩᱭᱩᱜ, ᱪᱮ ᱫᱮᱵᱟᱥᱤᱥ ᱢᱟᱨᱰᱤ ᱦᱩᱭᱩᱜ, ᱪᱮ ᱥᱟᱱᱫᱚ ᱢᱟᱨᱰᱤ ᱦᱩᱭᱩᱜ, ᱪᱮ ᱟᱨ ᱮᱢᱟᱱ ᱠᱚ ᱡᱟᱦᱟᱸ ᱛᱤᱱᱟᱹᱜ ᱵᱤᱡᱮᱰᱤ ᱨᱮᱱ ᱛᱩᱝᱜᱚ ᱱᱮᱛᱟ ᱢᱮᱱᱟᱜ ᱠᱚᱣᱟ, ᱩᱱᱠᱩ ᱟᱨ ᱱᱚᱡᱚᱨ ᱛᱮ ᱱᱚᱣᱟ ᱜᱷᱚᱴᱚᱱ ᱫᱚ ᱵᱟᱝ ᱧᱮᱞ ᱧᱟᱢ ᱞᱮᱱᱟ᱾ ᱡᱮᱮᱢᱮᱢ ᱯᱟᱨᱴᱤ ᱟᱨ ᱱᱤᱡᱮ ᱵᱚᱰᱚ ᱱᱟᱭᱮᱠ ᱵᱟᱝᱢᱟ ᱨᱚᱵᱤᱱᱫᱨᱚ ᱱᱟᱭᱮᱠ ᱠᱩᱲᱤ ᱚᱲᱟᱜ ᱛᱷᱟᱱᱟ ᱨᱮᱠᱤᱱ ᱠᱮᱥ ᱠᱮᱜᱼᱟ᱾ ᱤᱱᱟᱹ ᱛᱟᱭᱚᱢ ᱠᱷᱟᱱ ᱜᱮ ᱟᱠᱚᱣᱟᱜ ᱡᱟᱹᱯᱤᱫ ᱮᱵᱷᱮᱱ ᱟᱠᱟᱱ ᱛᱟᱠᱚᱣᱟ᱾ ᱯᱟᱪᱷᱮ ᱞᱮ ᱯᱟᱹᱪᱷᱞᱟᱹᱜᱼᱟ, ᱱᱚᱣᱟ ᱨᱮᱭᱟᱜ ᱢᱟᱞᱮᱡᱽ ᱯᱟᱪᱷᱮ ᱡᱷᱟᱲᱠᱷᱚᱸᱰ ᱢᱩᱠᱛᱤ ᱢᱳᱨᱪᱟᱭ ᱤᱫᱤᱭᱟ, ᱚᱱᱟ ᱠᱚ ᱩᱭᱦᱟᱹᱨ ᱵᱷᱟᱵᱽᱱᱟ ᱠᱟᱛᱮ ᱴᱟᱴᱠᱟ ᱜᱮ ᱥᱩᱫᱟᱹᱢ ᱢᱟᱨᱰᱤ ᱮᱱᱰ ᱠᱚ ᱨᱤᱱ ᱴᱤᱢ ᱠᱚ ᱥᱮᱴᱮᱨ ᱟᱠᱟᱱᱟ ᱢᱚᱭᱩᱨᱵᱷᱚᱸᱡᱽ ᱮᱥᱯᱤ ᱵᱚᱨᱩᱱ ᱜᱚᱱᱴᱷᱤᱯᱟᱞᱤ ᱴᱷᱮᱱ, ᱟᱨ ᱥᱟᱶᱛᱮ ᱠᱚ ᱤᱫᱤ ᱛᱚᱨᱟ ᱟᱠᱟᱫᱮᱭᱟ ᱨᱚᱵᱤᱱᱫᱨᱚ ᱱᱟᱭᱮᱠ ᱵᱟᱝᱢᱟ ᱵᱚᱰᱚ ᱱᱟᱭᱮᱠ᱾ ᱡᱚᱛᱚ ᱦᱚᱲ ᱜᱮᱯᱮ ᱵᱟᱰᱟᱭᱟ ᱡᱮ ᱪᱟᱞᱟᱣᱮᱱ ᱥᱳᱢᱵᱟᱨ ᱵᱟᱝᱢᱟ 4 ᱛᱟᱹᱨᱤᱠᱷ ᱧᱤᱫᱟᱹ ᱵᱟᱝᱨᱤᱯᱚᱥᱤ ᱱᱤᱨᱵᱟᱪᱚᱱ ᱢᱚᱱᱰᱚᱞᱤ ᱠᱩᱲᱤᱚᱱᱟ ᱛᱷᱟᱱᱟ ᱯᱟᱛᱤᱦᱤᱡᱟ ᱯᱚᱧᱪᱟᱭᱮᱛ ᱨᱮᱱᱟᱝ ᱯᱟᱛᱤᱦᱤᱡᱟ ᱯᱚᱧᱪᱟᱭᱮᱛ ᱰᱷᱤᱯᱟᱥᱟᱦᱤ ᱨᱤᱱᱤᱡ ᱨᱚᱵᱤᱱᱫᱨᱚ ᱱᱟᱭᱮᱠ ᱵᱟᱝᱢᱟ ᱵᱚᱰᱚ ᱱᱟᱭᱮᱠ ᱦᱚᱯᱚᱱᱨᱟ, ᱡᱟᱦᱟᱸᱭ ᱫᱚ 3 ᱥᱮᱨᱢᱟ ᱦᱚᱯᱚᱱᱨᱟ, ᱴᱟᱴᱠᱟ ᱜᱮ ᱥᱤᱸᱜᱟᱹᱲ ᱵᱮᱲᱟ ᱟᱡᱟᱜ ᱦᱚᱲᱢᱚ ᱛᱟᱭ ᱠᱷᱟᱨᱟᱯ ᱞᱮᱱᱟ᱾ ᱤᱱᱟᱹ ᱥᱟᱶ ᱥᱟᱶ ᱛᱮᱜᱮ ᱦᱚᱲᱢᱚ ᱠᱷᱟᱨᱟᱯ ᱥᱟᱶ ᱥᱟᱶ ᱛᱮᱜᱮ ᱟᱡ ᱮ ᱯᱷᱳᱱ ᱯᱷᱟᱱ ᱞᱮᱜᱼᱟ 108 ᱴᱷᱮᱱ᱾ ᱵᱟᱨ ᱵᱟᱨ ᱯᱷᱳᱱ ᱛᱟᱭᱚᱢ ᱨᱮᱦᱚᱸ ᱩᱱᱠᱩ ᱪᱮᱫ ᱦᱚᱸ ᱴᱷᱤᱠ ᱥᱮ ᱩᱛᱛᱚᱨ ᱵᱟᱝ ᱠᱚ ᱞᱟᱹᱭ ᱟᱫᱮᱭᱟ, ᱪᱮ ᱜᱟᱹᱰᱤ ᱦᱤᱡᱩᱜ ᱨᱮᱭᱟᱜ ᱥᱚᱢᱵᱷᱟᱵᱚᱱᱟ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱛᱮ ᱟᱡ ᱴᱷᱮᱱ ᱡᱮᱦᱮᱛᱩ ᱨᱮᱸᱜᱮᱡ ᱦᱚᱲ ᱠᱟᱱᱟᱭ, ᱴᱟᱠᱟ ᱯᱩᱭᱥᱟᱹ ᱵᱟᱹᱱᱩᱜᱼᱟ, ᱚᱴᱳ ᱵᱷᱟᱲᱟ ᱪᱮ ᱮᱢᱟᱱ ᱵᱷᱟᱲᱟ ᱠᱟᱛᱮ ᱰᱟᱠᱛᱚᱨ ᱠᱷᱟᱱᱟ ᱟᱡᱤᱡ ᱦᱚᱯᱚᱱ ᱮᱨᱟ ᱤᱫᱤ ᱞᱟᱹᱜᱤᱫ ᱥᱚᱠᱠᱷᱚᱢ ᱵᱟᱹᱱᱩᱜ ᱮ ᱠᱷᱟᱹᱛᱤᱨ ᱛᱮ ᱱᱤᱡᱮᱨᱟᱜ ᱛᱟᱨᱮᱱ ᱨᱮ ᱜᱚᱜ ᱠᱟᱛᱮ ᱛᱟᱲᱟᱢ ᱛᱟᱲᱟᱢ ᱛᱮ 3 ᱠᱤᱞᱳᱢᱤᱴᱟᱨ ᱠᱩᱲᱤ ᱚᱲᱟᱜ ᱮ ᱥᱮᱴᱮᱨ ᱞᱮᱱᱟ᱾ ᱤᱱᱟᱹ ᱛᱟᱭᱚᱢ ᱮ ᱵᱮᱡᱟᱨ ᱟᱠᱟᱱᱟ᱾ ᱚᱸᱰᱮ ᱠᱚ ᱡᱟᱦᱟᱸ NH 18 ᱛᱮ ᱥᱮᱴᱮᱨ ᱟᱠᱟᱱᱟᱭ, ᱚᱸᱰᱮ ᱡᱟᱦᱟᱸ ᱜᱟᱹᱰᱤ ᱢᱚᱴᱚᱨ ᱦᱤᱡᱩᱜ ᱠᱟᱱ ᱛᱟᱦᱮᱸᱫ, ᱩᱱᱠᱩ ᱮᱥᱮᱫ ᱠᱟᱛᱮ ᱩᱱᱠᱩᱭ ᱚᱱᱩᱨᱳᱫᱷᱮᱫ ᱠᱚ ᱛᱟᱦᱮᱸᱫ, "ᱤᱧᱤᱡ ᱦᱚᱯᱚᱱ ᱮᱨᱟ ᱤᱫᱤᱭᱮ ᱯᱮ, ᱢᱮᱰᱤᱠᱟᱞ ᱫᱷᱟᱹᱨᱤᱡ ᱤᱫᱤᱭᱤᱧ ᱯᱮ, ᱚᱱᱟᱨᱮ ᱜᱚᱲᱚᱣᱟᱹᱧ ᱯᱮ᱾" ᱮᱱ ᱚᱱᱟ ᱟᱡᱟᱜ ᱱᱮᱦᱚᱨ ᱪᱮ ᱟᱡᱟᱜ ᱨᱮ ᱱᱮᱦᱚᱨ ᱚᱠᱚᱭ ᱦᱚᱸ ᱜᱟᱹᱰᱤ ᱵᱟᱞᱟ ᱵᱟᱝ ᱠᱚ ᱟᱸᱡᱚᱢ ᱞᱮᱜᱼᱟ᱾ ᱚᱱᱟᱛᱮ ᱨᱟᱹᱜᱤ ᱠᱟᱹᱦᱤᱥ ᱛᱮ ᱛᱟᱞᱟ ᱥᱚᱲᱚᱠ ᱨᱮ ᱟᱡᱤᱡ ᱦᱚᱯᱚᱱ ᱮᱨᱟ ᱥᱟᱞᱟᱜ ᱮ ᱛᱤᱸᱜᱩ ᱞᱮᱱᱟ, ᱡᱟᱦᱟᱸ ᱠᱷᱟᱹᱛᱤᱨ ᱛᱮ NH 18 ᱨᱮᱭᱟᱜ ᱵᱟᱨ ᱯᱟᱥᱴᱟ ᱜᱟᱹᱰᱤ ᱢᱚᱴᱚᱨ ᱯᱩᱨᱟᱹ ᱡᱟᱢ ᱞᱮᱱᱟ᱾ ᱟᱨ ᱚᱱᱟ ᱡᱟᱢ ᱵᱷᱤᱛᱨᱤ ᱨᱮᱜᱮ ᱡᱮᱛᱮ ᱠᱩᱲᱤ ᱚᱲᱟᱜ ᱯᱩᱞᱤᱥ ᱱᱚᱣᱟ ᱠᱷᱚᱵᱚᱨ ᱠᱚ ᱵᱟᱲᱟᱭ ᱠᱮᱜᱼᱟ ᱡᱮ NH ᱡᱟᱢ ᱟᱠᱟᱱᱟ ᱪᱮ ᱱᱮᱥᱱᱟᱞ ᱦᱟᱭᱣᱮ ᱡᱟᱢ ᱟᱠᱟᱱᱟ, ᱚᱱᱟ ᱠᱷᱟᱹᱛᱤᱨ ᱛᱮ ᱵᱟᱨᱭᱟ ᱯᱩᱞᱤᱥ ᱠᱩᱲᱤ ᱚᱲᱟᱜ ᱛᱷᱟᱱᱟ IIC ᱵᱟᱨᱭᱟ ᱯᱩᱞᱤᱥ ᱵᱷᱮᱡᱟ ᱞᱮᱫ ᱠᱤᱱᱟ, ᱱᱚᱣᱟ ᱜᱷᱚᱴᱚᱱᱟ ᱪᱮᱫ ᱪᱤᱠᱟ ᱟᱠᱟᱱᱟ, ᱪᱮᱫ ᱠᱷᱟᱹᱛᱤᱨ ᱛᱮ NH ᱡᱟᱢ ᱟᱠᱟᱱᱟ ᱢᱮᱱᱛᱮ᱾ ᱩᱱᱠᱤᱱ ᱵᱟᱨᱭᱟ ᱯᱩᱞᱤᱥ ᱦᱮᱡ ᱠᱟᱛᱮ ᱵᱚᱰᱚ ᱱᱟᱭᱚᱠᱟᱜ ᱫᱩᱠ ᱥᱩᱠ ᱵᱟᱝ ᱵᱩᱡᱷᱟᱹᱣ ᱠᱟᱛᱮ, ᱪᱮᱫ ᱠᱷᱟᱹᱛᱤᱨ ᱮᱥᱮᱫ ᱟᱠᱟᱫ, ᱪᱮᱫ ᱫᱚ ᱵᱟᱝ, ᱚᱱᱟ ᱵᱟᱝ ᱵᱩᱡᱷᱟᱹᱣ ᱠᱟᱛᱮ ᱟᱡ ᱪᱮᱛᱟᱱ ᱨᱮ ᱠᱩᱥᱛᱟᱹ ᱠᱚ ᱫᱟᱞ ᱠᱮᱫ ᱞᱮᱠᱟ ᱥᱚᱠᱛᱚ ᱠᱚ ᱫᱟᱞ ᱟᱠᱟᱫ ᱠᱤᱱᱟ᱾ ᱥᱟᱶ ᱥᱟᱶᱛᱮ ᱫᱟᱞ ᱟᱠᱟᱫᱮᱭᱟ ᱠᱚ ᱟᱨ ᱥᱟᱶ ᱥᱟᱶᱛᱮ ᱚᱵᱷᱟᱥᱟ, ᱢᱟᱱᱮ ᱚᱵᱷᱚᱫᱨᱚ ᱵᱷᱟᱥᱟ ᱦᱚᱸᱠᱚ ᱯᱨᱚᱭᱳᱜᱽ ᱟᱠᱟᱫᱼᱟ, ᱡᱟᱦᱟᱸ ᱨᱮᱭᱟᱜ ᱯᱨᱚᱛᱤᱵᱟᱫ ᱤᱫᱤ ᱠᱟᱛᱮ ᱪᱟᱞᱟᱣᱮᱱ 8 ᱱᱚᱵᱷᱮᱢᱵᱚᱨ ᱦᱤᱞᱳᱜ ᱵᱚᱰᱚ ᱱᱟᱭᱚᱠ ᱱᱤᱡᱮ, ᱡᱟᱦᱟᱸᱭ ᱨᱚᱵᱤᱱᱫᱨᱚ ᱱᱟᱭᱚᱠ ᱯᱤᱰᱤᱛᱟ ᱡᱟᱦᱟᱸᱭ ᱢᱮᱱᱟᱭᱟ, ᱩᱱᱤ ᱠᱩᱲᱤ ᱚᱲᱟᱜ ᱛᱷᱟᱱᱟ ᱨᱮ ᱠᱮᱥ ᱟᱠᱟᱫᱼᱟᱭ, ᱡᱟᱦᱟᱸ ᱫᱚ ᱠᱮᱥ ᱱᱚᱢᱵᱚᱨ ᱦᱩᱭᱩᱜ ᱠᱟᱱᱟ 174/24᱾ ᱟᱨ ᱡᱷᱟᱲᱠᱷᱚᱸᱰ ᱢᱩᱠᱛᱤ ᱢᱳᱨᱪᱟ ᱯᱟᱥᱴᱟ ᱠᱷᱚᱱ ᱦᱚᱸ ᱠᱚ ᱠᱮᱥ ᱟᱠᱟᱫᱼᱟ᱾ ᱱᱚᱣᱟ ᱤᱫᱤ ᱠᱟᱛᱮ, ᱱᱚᱣᱟ ᱵᱟᱰᱟᱭ ᱠᱟᱛᱮ ᱥᱩᱫᱟᱹᱢ ᱢᱟᱨᱰᱤ ᱵᱚᱰᱚ ᱱᱟᱭᱚᱠ ᱱᱤᱡᱮᱭ ᱠᱮᱥ ᱟᱠᱟᱫᱼᱟ, ᱥᱟᱶᱛᱮ JMM ᱯᱟᱥᱴᱟ ᱠᱷᱚᱱ ᱦᱚᱸ ᱟᱡ ᱠᱚ ᱜᱚᱲᱚᱣᱟᱭ ᱠᱟᱱᱟ ᱪᱮ ᱟᱡ ᱮ ᱠᱮᱥ ᱟᱠᱟᱫᱼᱟ ᱠᱚ ᱢᱮᱱᱛᱮ ᱡᱮᱛᱮ ᱵᱟᱰᱟᱭ ᱠᱮᱜᱼᱟᱭ, ᱯᱟᱪᱷᱮ ᱢᱟᱨᱮ ᱯᱨᱚᱛᱤᱫᱚᱱᱫᱤ ᱛᱤᱧ ᱟᱨ ᱢᱟᱲᱟᱝ ᱡᱟᱦᱟᱸ ᱠᱷᱚᱱ ᱟᱡ ᱨᱟᱡᱽᱱᱤᱛᱤ ᱮᱦᱚᱵ ᱞᱮᱜᱼᱟ, ᱩᱱᱠᱩ ᱤᱧ ᱠᱷᱚᱱ ᱠᱚ ᱢᱟᱲᱟᱝᱚᱜᱼᱟ, ᱱᱚᱣᱟ ᱨᱮᱭᱟᱜ ᱢᱟᱭᱞᱮᱡᱽ ᱠᱚ ᱤᱫᱤᱭᱟ, ᱚᱱᱟ ᱠᱚ ᱵᱟᱰᱟᱭ ᱠᱟᱛᱮ ᱟᱡ 9 ᱱᱚᱵᱷᱮᱢᱵᱚᱨ ᱦᱤᱞᱳᱜ ᱵᱚᱰᱚ ᱱᱟᱭᱚᱠ ᱵᱟᱝᱢᱟ ᱨᱚᱵᱤᱱᱫᱨᱚ ᱱᱟᱭᱚᱠ ᱥᱟᱵ ᱠᱟᱛᱮ SP Varun ᱜᱚᱱᱴᱷᱤᱯᱟᱞᱞᱤ ᱴᱷᱮᱱ ᱮ ᱥᱮᱴᱮᱨ ᱞᱮᱱᱟ᱾ ᱟᱨ ᱚᱸᱰᱮ ᱨᱟᱡᱽᱱᱤᱛᱤ ᱮᱦᱚᱵ ᱟᱠᱟᱫᱼᱟᱭ᱾ ᱨᱟᱡᱽᱱᱤᱛᱤ ᱫᱚ ᱱᱚᱣᱟ, ᱱᱩᱭ ᱱᱮᱭᱟᱭ ᱧᱟᱢ ᱢᱟ, ᱮᱢᱟᱱ ᱧᱟᱢ ᱢᱮ, ᱫᱩᱱᱤᱭᱟᱹ ᱮᱥᱯᱤ ᱥᱟᱞᱟᱜ ᱠᱚ ᱨᱚᱯᱚᱲ ᱟᱠᱟᱱᱟ᱾ ᱚᱸᱰᱮ ᱥᱮᱞᱮᱫ ᱠᱚ ᱛᱟᱦᱮᱸ ᱠᱟᱱᱟ ᱫᱮᱵᱟᱥᱤᱥ ᱢᱟᱨᱰᱤ, ᱥᱟᱱᱫᱚ ᱢᱟᱨᱰᱤ ᱟᱨ ᱟᱡ ᱨᱮᱱ ᱡᱟᱦᱟᱸ ᱛᱤᱱᱟᱹᱜ ᱴᱤᱢ, ᱩᱱᱠᱩ ᱠᱚᱠᱚ ᱛᱟᱦᱮᱸ ᱠᱟᱱᱟ᱾ ᱛᱚᱵᱮ ᱱᱚᱰᱮ ᱠᱩᱠᱞᱤ ᱦᱤᱡᱩᱜ ᱠᱟᱱᱟ, 6 ᱫᱤᱱ ᱯᱟᱨᱚᱢᱮᱱᱟ ᱱᱚᱣᱟ ᱜᱷᱚᱴᱚᱱᱟ ᱜᱷᱚᱴᱟᱣ ᱠᱟᱛᱮ, 6 ᱫᱤᱱ ᱵᱷᱤᱛᱨᱤ ᱨᱮ ᱪᱮᱫ ᱟᱡ ᱵᱟᱭ ᱵᱟᱰᱟᱭ ᱫᱟᱲᱮᱭᱟᱫᱼᱟ ᱪᱮ ᱵᱤᱡᱮᱰᱤ ᱨᱮᱱ ᱦᱚᱲ ᱵᱟᱝᱠᱚ ᱵᱟᱰᱟᱭ ᱫᱟᱲᱮᱭᱟᱫᱼᱟ ᱢᱤᱫ ᱟᱹᱫᱤᱵᱟᱹᱥᱤ ᱪᱚᱴ ᱨᱮ ᱢᱚᱭᱩᱨᱵᱷᱚᱸᱡᱽ ᱯᱩᱞᱤᱥ ᱱᱚᱝᱠᱟ ᱚᱛᱛᱟᱪᱟᱨ ᱠᱚ ᱠᱟᱹᱢᱤ ᱟᱠᱟᱫ ᱪᱮ ᱱᱟᱦᱟᱪᱟᱨ ᱠᱚ ᱠᱟᱹᱢᱤ ᱟᱠᱟᱫᱼᱟ, ᱚᱱᱟ ᱦᱚᱸ ᱟᱡᱟᱜ ᱱᱤᱡᱚᱨᱟᱜ ᱱᱤᱨᱵᱟᱪᱚᱱ ᱢᱚᱱᱰᱚᱞᱤ, ᱵᱟᱝᱨᱤᱯᱚᱥᱤ ᱱᱤᱨᱵᱟᱪᱚᱱ ᱢᱚᱱᱰᱚᱞᱤ ᱵᱷᱤᱛᱨᱤ ᱨᱮ ᱥᱮᱱᱚᱜ ᱠᱟᱱ ᱮᱨᱤᱭᱟ ᱨᱮ ᱱᱚᱝᱠᱟᱱ ᱜᱷᱚᱴᱚᱱ ᱜᱷᱚᱴᱟᱣ ᱮᱱᱟ᱾ ᱪᱮᱫ ᱞᱮᱠᱟᱨᱮ 6 ᱫᱤᱱ ᱛᱟᱭᱚᱢ ᱥᱩᱫᱟᱢ ᱢᱟᱨᱰᱤ ᱴᱷᱮᱱ ᱢᱮᱥᱮᱡᱽ ᱥᱮᱴᱮᱨ ᱮᱱᱟ? ᱫᱚᱥᱟᱨ ᱦᱤᱞᱳᱜ ᱠᱷᱟᱱ ᱜᱮ ᱚᱱᱟ ᱵᱷᱟᱭᱨᱟᱞ ᱵᱷᱤᱰᱤᱭᱳ ᱡᱟᱦᱟᱸ ᱯᱩᱞᱤᱥ ᱫᱟᱞ ᱦᱚᱪᱚ ᱟᱠᱟᱱᱟ ᱨᱚᱵᱤᱱᱫᱨᱚ ᱱᱟᱭᱚᱠ ᱟᱨ ᱚᱱᱟ ᱚᱯᱚᱥᱚᱵᱫᱚ ᱤᱭᱩᱡᱽ ᱟᱠᱟᱫᱼᱟ, ᱡᱟᱦᱟᱸ ᱵᱟᱛᱚᱲ ᱟᱲᱟᱝ ᱮ ᱤᱭᱩᱡᱽ ᱟᱠᱟᱫᱼᱟ, ᱚᱱᱟ ᱵᱷᱤᱰᱤᱭᱳ ᱫᱚᱢᱮ ᱜᱮ ᱵᱷᱟᱭᱨᱟᱞᱚᱜ ᱠᱟᱱ ᱛᱟᱦᱮᱸᱫ᱾ ᱮᱱᱛᱮ ᱨᱮᱦᱚᱸ ᱵᱤᱨᱳᱫᱷᱤ ᱨᱮ ᱛᱟᱦᱮᱸ ᱟᱠᱟᱱ ᱵᱤᱡᱮᱰᱤ ᱯᱟᱨᱴᱤ ᱨᱤᱱ ᱞᱤᱰᱟᱨ ᱴᱷᱮᱱ ᱱᱚᱣᱟ ᱥᱮᱴᱮᱨᱚᱜ ᱞᱟᱹᱜᱤᱫ 6 ᱫᱤᱱ ᱞᱟᱜᱟᱣ ᱮᱱᱟ᱾ ᱱᱤᱡᱮᱨᱟᱜ ᱱᱤᱨᱵᱟᱪᱚᱱ ᱢᱚᱱᱰᱚᱞᱤ ᱨᱮ ᱛᱟᱦᱮᱸ ᱠᱟᱛᱮ ᱨᱮᱦᱚᱸ, ᱱᱚᱣᱟ ᱜᱷᱚᱴᱚᱱᱟ ᱛᱟᱦᱮᱸ ᱠᱟᱛᱮ ᱨᱮᱦᱚᱸ, ᱮᱱᱛᱮ ᱨᱮᱦᱚᱸ ᱱᱩᱱᱟᱹᱜ ᱫᱤᱱ ᱞᱟᱜᱟᱣ ᱟᱹᱰᱤ ᱫᱩᱠ ᱨᱮᱭᱟᱜ ᱠᱟᱛᱷᱟ᱾ ᱡᱟᱦᱟᱸ ᱠᱮ ᱫᱚᱭᱱᱤᱠ ᱠᱷᱚᱵᱚᱨ ᱠᱟᱜᱚᱡᱽ ᱨᱮᱠᱚ ᱯᱨᱚᱪᱟᱨ ᱵᱟᱲᱟᱭᱮᱫᱼᱟ ᱡᱮ ᱟᱨᱦᱚᱸ ᱨᱩᱣᱟᱹᱲ ᱮᱱᱟᱭ ᱥᱚᱠᱨᱤᱭᱚ ᱨᱟᱡᱽᱱᱤᱛᱤ ᱛᱮ, ᱢᱮᱱᱠᱷᱟᱱ ᱱᱚᱜᱼᱚ ᱱᱚᱣᱟ ᱠᱷᱚᱵᱚᱨ ᱠᱷᱚᱱ ᱜᱮ ᱵᱩᱡᱷᱟᱹᱜ ᱠᱟᱱᱟ ᱥᱚᱠᱨᱤᱭᱚ ᱨᱟᱡᱽᱱᱤᱛᱤ ᱛᱮ ᱱᱤᱛ ᱫᱷᱟᱹᱨᱤᱡ ᱦᱚᱸ ᱟᱹᱣᱨᱤ ᱥᱮᱴᱮᱨᱚᱜᱼᱟᱭ ᱢᱮᱱᱛᱮ᱾ ᱪᱮ ᱟᱯᱮᱭᱟᱜ ᱪᱮᱫ ᱢᱚᱛᱟᱢᱚᱛ ᱛᱟᱦᱮᱱ ᱠᱟᱱᱟ, ᱚᱱᱟ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾ ᱟᱨ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ, ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱦᱚᱸ ᱛᱟᱞᱮ ᱯᱷᱚᱞᱚ ᱠᱟᱜ ᱯᱮ᱾